ᱡᱚᱦᱟᱨ ᱥᱟᱱᱟᱢ ᱠᱚᱜᱮ, ᱱᱤᱭᱩᱡᱽ ᱮᱴ 9 ᱨᱮ ᱥᱟᱹᱜᱩᱱ ᱫᱟᱨᱟᱢ᱾ ᱥᱟᱶ ᱨᱮ ᱢᱤᱱᱟᱹᱧ ᱟᱠᱟᱫᱤᱧᱟ ᱤᱧ ᱞᱚᱫᱚ᱾ ᱟᱨ ᱛᱤᱦᱤᱧᱟᱜ ᱱᱤᱭᱩᱡᱽ ᱮᱴ 9 ᱥᱚᱦᱨᱟᱭ ᱥᱯᱮᱥᱟᱞ᱾ ᱢᱮᱱᱫᱚ ᱡᱷᱟᱲᱠᱷᱚᱸᱰ ᱯᱚᱱᱚᱛ ᱨᱮ ᱱᱚᱣᱟ ᱡᱟᱱᱩᱣᱟᱨᱤ ᱪᱟᱸᱫᱚ ᱦᱟᱹᱛᱤ ᱞᱮᱠᱟᱱ ᱥᱚᱦᱨᱟᱭ ᱯᱚᱨᱚᱵᱽ ᱠᱚ ᱢᱟᱱᱟᱣ ᱵᱟᱛᱟᱣ ᱟᱹᱜᱩᱭᱮᱫᱟ, ᱡᱟᱜᱮ ᱢᱮᱱᱫᱚ ᱡᱩᱜᱽ ᱡᱟᱯᱟᱜ ᱠᱷᱚᱱ᱾ ᱟᱨ ᱴᱷᱤᱠ ᱚᱱᱠᱟ ᱞᱮᱠᱟ ᱛᱮᱜᱮ ᱛᱮᱦᱮᱧ ᱨᱟᱸᱪᱤ ᱤᱭᱩᱱᱤᱵᱷᱟᱨᱥᱤᱴᱤ ᱨᱮᱱᱟᱜ ᱠᱚᱱᱵᱷᱳᱠᱮᱥᱚᱱ ᱦᱚᱞ ᱨᱮ ᱥᱚᱦᱨᱟᱭ ᱢᱤᱞᱚᱱ ᱥᱚᱢᱟᱨᱳᱦᱚ ᱢᱤᱫ ᱠᱟᱹᱢᱤ ᱦᱚᱨᱟ ᱠᱚ ᱥᱟᱹᱛ ᱥᱟᱯᱲᱟᱣ ᱞᱮᱫ ᱛᱟᱦᱮᱸᱫ, ᱡᱟᱦᱟᱸ ᱨᱮ ᱢᱟᱨᱟᱝ ᱯᱮᱲᱟ ᱞᱮᱠᱟᱛᱮ ᱥᱚᱦᱚᱨ ᱥᱮᱴᱮᱨ ᱮ ᱛᱟᱦᱮᱸ ᱠᱟᱱᱟ ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ᱾ ᱢᱮᱱᱫᱚ ᱵᱷᱟᱨᱚᱛ ᱫᱤᱥᱚᱢ ᱦᱩᱭᱩᱜ ᱟᱨ ᱵᱷᱟᱨᱚᱛ ᱵᱟᱦᱨᱮ ᱦᱩᱭ ᱦᱚᱪᱚᱱᱤᱡ, ᱥᱟᱱᱛᱟᱲ ᱦᱚᱯᱚᱱ ᱡᱟᱦᱟᱸ ᱨᱮᱜᱮ ᱢᱮᱱᱟᱜ ᱟᱠᱟᱫ ᱠᱚᱣᱟ, ᱥᱮᱨᱢᱟ ᱠᱤᱭᱟᱹ ᱡᱟᱦᱟᱸ ᱥᱚᱦᱨᱟᱭ ᱯᱚᱨᱚᱵᱽ ᱠᱟᱱᱟ, ᱢᱮᱱᱫᱚ ᱦᱟᱹᱛᱤ ᱞᱮᱠᱟᱱ ᱥᱚᱦᱨᱟᱭ ᱯᱚᱨᱚᱵᱽ, ᱪᱮᱫᱟᱜ ᱥᱮ ᱢᱚᱬᱮ ᱥᱤᱧ ᱢᱚᱬᱮ ᱧᱤᱫᱟᱹ ᱱᱚᱣᱟ ᱥᱚᱦᱨᱟᱭ ᱯᱚᱨᱚᱵᱽ ᱢᱟᱱᱟᱣ ᱵᱟᱛᱟᱜᱼᱟ᱾ ᱟᱨ ᱱᱚᱣᱟ ᱢᱟᱨᱟᱝ ᱯᱚᱨᱚᱵᱽ ᱥᱮᱞᱤᱵᱨᱮᱴᱚᱜ ᱠᱟᱱᱟ, ᱨᱟᱹᱥᱠᱟᱹ ᱥᱟᱛᱞᱟᱜ ᱠᱚ ᱢᱟᱱᱟᱣ ᱵᱟᱛᱟᱣ ᱮᱫᱟ ᱡᱷᱟᱲᱠᱷᱚᱸᱰ ᱨᱮ᱾ ᱡᱟᱦᱟᱸ ᱞᱮᱠᱟ ᱵᱚᱱ ᱧᱮᱞ ᱟᱠᱟᱫᱟ ᱥᱚᱦᱨᱟᱭ ᱪᱟᱸᱫᱳ ᱨᱮᱦᱚᱸ ᱥᱚᱦᱨᱟᱭ, ᱴᱷᱤᱠ ᱚᱱᱠᱟ ᱜᱮ ᱱᱚᱣᱟ ᱯᱩᱥ ᱵᱚᱸᱜᱟ ᱨᱮᱦᱚᱸ ᱟᱭᱢᱟ ᱴᱷᱟᱶ ᱨᱮᱜᱮ ᱥᱚᱦᱨᱟᱭᱚᱜ ᱠᱟᱱ ᱛᱟᱵᱚᱱᱟ ᱠᱚ ᱥᱟᱱᱛᱟᱲ ᱦᱚᱯᱚᱱ ᱠᱚ, ᱡᱟᱦᱟᱸ ᱨᱮᱵᱚᱱ ᱧᱮᱞᱮᱫ ᱜᱮᱭᱟ ᱡᱮ ᱵᱚᱸᱜᱟ ᱵᱩᱨᱩ ᱠᱟᱹᱢᱤ ᱦᱚᱨᱟ ᱦᱩᱭ ᱠᱟᱱᱟ, ᱡᱟᱦᱟᱸ ᱨᱮ ᱰᱚᱵᱚᱜ ᱡᱚᱦᱟᱨ ᱨᱮᱱᱟᱜ ᱪᱤᱛᱟᱹᱨ ᱧᱮᱞ ᱧᱟᱢ ᱟᱠᱟᱱᱟ ᱥᱤᱨᱟᱹ ᱢᱚᱱᱛᱨᱤ ᱦᱮᱢᱚᱱᱛ ᱥᱚᱨᱮᱱᱟᱜ᱾ ᱟᱨ ᱚᱸᱰᱮ ᱢᱟᱨᱟᱝ ᱯᱮᱲᱟ ᱞᱮᱠᱟᱛᱮ ᱥᱚᱦᱚᱨ ᱥᱮᱴᱮᱨ ᱛᱟᱦᱮᱸ ᱠᱟᱛᱮᱫ ᱟᱭᱟᱜ ᱫᱟᱢᱟᱱ ᱠᱟᱛᱷᱟ ᱠᱚᱭ ᱞᱟᱹᱭ ᱥᱚᱫᱚᱨ ᱟᱠᱟᱫᱟ᱾ ᱟᱨ ᱚᱱᱟ ᱥᱟᱶᱛᱮ ᱱᱚᱣᱟ ᱥᱚᱦᱨᱟᱭ ᱟᱠᱷᱲᱟ ᱨᱮᱱᱟᱜ ᱨᱟᱹᱥᱠᱟᱹ ᱨᱮ ᱟᱡ ᱦᱚᱸᱭ ᱥᱮᱞᱮᱫ ᱟᱠᱟᱱᱟ, ᱡᱟᱦᱟᱸ ᱨᱮ ᱛᱩᱢᱫᱟᱜ ᱜᱚᱜ ᱠᱟᱛᱮᱫ ᱨᱩ ᱨᱮ ᱥᱮᱞᱮᱫ ᱟᱠᱟᱱᱟᱭ᱾ ᱟᱵᱚ ᱚᱱᱟ ᱪᱤᱛᱟᱹᱨ ᱦᱚᱸᱵᱚᱱ ᱧᱮᱞ ᱧᱟᱢ ᱫᱟᱲᱮᱭᱟᱜ ᱠᱟᱱᱟ᱾ ᱢᱮᱱᱫᱚ ᱚᱱᱮ ᱡᱮ ᱥᱚᱦᱨᱟᱭ ᱨᱮᱱᱟᱜ ᱨᱟᱹᱥᱠᱟᱹ, ᱮᱱᱮᱡ ᱥᱮᱨᱮᱧ, ᱛᱩᱢᱫᱟᱜ ᱴᱟᱢᱟᱠ ᱛᱮ ᱟᱸᱫᱳᱲ ᱠᱟᱛᱮᱫ ᱛᱟᱦᱮᱱᱟ, ᱚᱱᱟ ᱨᱮᱱᱟᱜ ᱜᱮ ᱢᱤᱫᱴᱟᱝ ᱦᱩᱰᱤᱧ ᱢᱟᱪᱷᱟ ᱡᱷᱟᱞᱟᱠ᱾ ᱵᱚᱸᱜᱟ ᱵᱩᱨᱩ ᱛᱟᱭᱚᱢ ᱚᱸᱰᱮ ᱠᱷᱚᱱ ᱨᱮ ᱡᱚᱦᱟᱨ ᱟᱠᱟᱫᱟᱭ ᱥᱤᱨᱟᱹ ᱢᱚᱱᱛᱨᱤ ᱥᱟᱶᱛᱮ ᱡᱟᱦᱟᱸᱭ ᱛᱤᱱᱟᱹᱜ ᱜᱟᱱ ᱥᱚᱦᱚᱨ ᱥᱮᱴᱮᱨ ᱠᱚ ᱛᱟᱦᱮᱸ ᱟᱠᱟᱱ ᱛᱟᱵᱚᱱᱟ᱾ ᱟᱨ ᱱᱚᱝᱠᱟ ᱠᱟᱛᱮ ᱜᱮ ᱛᱮᱦᱮᱧᱟᱜ ᱱᱚᱣᱟ ᱥᱚᱦᱨᱟᱭ ᱯᱚᱨᱚᱵᱽ ᱚᱸᱰᱮ ᱢᱟᱱᱟᱣ ᱵᱟᱛᱟᱣ ᱦᱩᱭ ᱥᱟᱹᱛ ᱮᱱᱟ᱾ ᱢᱮᱱᱠᱷᱟᱱ ᱥᱚᱦᱨᱟᱭ ᱵᱟᱵᱚᱫ ᱛᱮ ᱛᱤᱱᱟᱹᱜ ᱜᱮ ᱞᱟᱹᱭᱟᱹᱜᱚᱜᱼᱟ, ᱩᱱᱟᱹᱜ ᱜᱮ ᱠᱚᱢ ᱠᱟᱱᱟ᱾ ᱢᱮᱱᱫᱚ ᱢᱚᱬᱮ ᱥᱤᱧ ᱢᱚᱬᱮ ᱧᱤᱫᱟᱹ ᱨᱮᱱᱟᱜ ᱱᱚᱣᱟ ᱥᱚᱦᱨᱟᱭ ᱯᱚᱨᱚᱵᱽ, ᱢᱮᱱᱫᱚ ᱩᱢ ᱢᱟᱦᱟ ᱠᱷᱚᱱ ᱮᱛᱚᱦᱚᱵ ᱠᱟᱛᱮ ᱡᱟᱡᱽᱞᱮ ᱢᱟᱦᱟ ᱦᱟᱹᱵᱤᱡ᱾ ᱩᱢ ᱢᱟᱦᱟ, ᱥᱟᱹᱨᱫᱤ ᱢᱟᱦᱟ ᱥᱮ ᱵᱚᱸᱜᱟ ᱢᱟᱦᱟ, ᱚᱱᱟ ᱛᱟᱭᱚᱢ ᱠᱷᱩᱱᱴᱟᱹᱣ, ᱚᱱᱟ ᱛᱟᱭᱚᱢ ᱡᱟᱞᱮ, ᱟᱨ ᱚᱱᱟ ᱛᱟᱭᱚᱢ ᱡᱟᱡᱽᱞᱮ ᱢᱟᱦᱟ᱾ ᱚᱱᱟ ᱞᱮᱠᱟᱨᱮ ᱥᱚᱦᱨᱟᱭ ᱛᱤᱱᱟᱹᱜ ᱨᱟᱹᱥᱠᱟᱹᱣᱟᱱ ᱦᱩᱭ ᱫᱟᱲᱮᱭᱟᱜᱼᱟ, ᱚᱱᱟ ᱫᱚ ᱥᱟᱱᱟᱢ ᱥᱟᱱᱛᱟᱲ ᱦᱚᱯᱚᱱ ᱠᱚ ᱵᱟᱰᱟᱭᱟ᱾ ᱥᱚᱦᱨᱟᱭ ᱧᱩᱢ ᱞᱮᱠᱷᱟᱱ ᱜᱮ, ᱥᱚᱦᱨᱟᱭ ᱨᱮᱱᱟᱜ ᱧᱩᱛᱩᱢ ᱟᱸᱡᱚᱢ ᱞᱮᱠᱷᱟᱱ ᱜᱮ ᱵᱷᱮᱜᱟᱨ ᱢᱤᱫ ᱟᱹᱭᱠᱟᱹᱣ ᱚᱱᱛᱚᱨ ᱢᱚᱱᱮ ᱨᱮ ᱥᱤᱨᱡᱟᱹᱜᱼᱟ, ᱵᱷᱮᱜᱟᱨ ᱢᱤᱫ ᱨᱟᱹᱥᱠᱟᱹ ᱦᱤᱡᱩᱜᱚᱜᱼᱟ, ᱡᱟᱦᱟᱸ ᱨᱮᱫᱚ ᱛᱩᱢᱫᱟᱜ ᱴᱟᱢᱟᱠ ᱮᱱᱮᱡ ᱥᱮᱨᱮᱧ ᱛᱮ ᱟᱸᱫᱳᱲ ᱠᱚᱜᱼᱟ᱾ ᱪᱮᱛᱟᱱ ᱠᱩᱞᱦᱤ ᱞᱟᱛᱟᱨ ᱠᱩᱞᱦᱤ ᱨᱮᱱᱟᱜ ᱠᱟᱛᱷᱟ ᱵᱟᱰᱟᱭ ᱧᱟᱢᱚᱜᱚᱜᱼᱟ᱾ ᱟᱨ ᱱᱚᱣᱟ ᱥᱚᱦᱨᱟᱭ ᱯᱚᱨᱚᱵᱽ ᱜᱮ ᱦᱩᱭᱩᱜᱚᱜ ᱠᱟᱱᱟ ᱮᱠᱢᱟᱛᱨᱚ ᱥᱟᱱᱛᱟᱲ ᱦᱚᱯᱚᱱᱟᱜ ᱯᱚᱨᱚᱵᱽ, ᱡᱟᱦᱟᱸ ᱨᱮᱫᱚ ᱵᱚᱭᱦᱟ ᱢᱤᱥᱤ ᱟᱯᱱᱟᱨ ᱢᱚᱱᱮᱨ ᱠᱟᱛᱷᱟ ᱠᱚ ᱮᱯᱮᱢ ᱪᱟᱯᱟᱞᱚᱜᱼᱟ᱾ ᱱᱚᱣᱟ ᱥᱚᱦᱨᱟᱭ ᱯᱚᱨᱚᱵᱽ ᱜᱮ ᱦᱩᱭᱩᱜ ᱠᱟᱱᱟ ᱚᱱᱠᱟᱱᱟᱜ ᱯᱚᱨᱚᱵᱽ, ᱡᱟᱦᱟᱸ ᱥᱚᱦᱨᱟᱭ ᱯᱚᱨᱚᱵᱽ ᱨᱮᱫᱚ ᱫᱮᱹ ᱵᱷᱟᱹᱜᱤᱱ ᱡᱟᱜᱮ ᱢᱮᱱᱟᱜ ᱟᱠᱟᱫ ᱠᱚ, ᱢᱤᱥᱨᱟ, ᱦᱟᱛᱚᱢ, ᱠᱩᱢᱟᱹᱝ, ᱫᱟᱹᱭ, ᱛᱮᱧᱟᱝ, ᱥᱟᱱᱟᱢ ᱠᱚ ᱱᱮᱣᱛᱟ ᱵᱟᱨᱛᱮ ᱠᱟᱛᱮᱫ ᱩᱱᱠᱩ ᱥᱟᱞᱟᱜ ᱢᱤᱫ ᱛᱮ ᱡᱤᱞ ᱩᱛᱩ ᱫᱟᱠᱟ ᱡᱚᱢ ᱨᱮᱱᱟᱜ ᱯᱚᱨᱚᱵᱽ ᱠᱟᱱᱟ ᱥᱚᱦᱨᱟᱭ ᱯᱚᱨᱚᱵᱽ᱾ ᱱᱚᱣᱟ ᱥᱚᱦᱨᱟᱭ ᱯᱚᱨᱚᱵᱽ ᱨᱟᱹᱥᱠᱟᱹ ᱨᱮᱱᱟᱜ ᱯᱚᱨᱚᱵᱽ ᱠᱟᱱᱟ ᱥᱚᱦᱨᱟᱭ ᱯᱚᱨᱚᱵᱽ᱾ ᱟᱵᱚ ᱥᱟᱱᱛᱟᱲ ᱦᱚᱲ ᱦᱚᱯᱚᱱ ᱠᱚ ᱞᱟᱹᱜᱤᱫ ᱥᱚᱦᱨᱟᱭ ᱯᱚᱨᱚᱵᱽ ᱵᱚᱱ ᱢᱟᱱᱟᱣ ᱮᱫᱟ᱾ ᱟᱨ ᱢᱚᱴᱟᱢᱩᱴᱤ ᱞᱟᱜᱽᱵᱷᱟᱜᱽ ᱥᱟᱱᱟᱢ ᱥᱟᱱᱛᱟᱲ ᱫᱤᱥᱚᱢ ᱨᱮ ᱥᱚᱦᱨᱟᱭ ᱯᱚᱨᱚᱵᱽ ᱠᱚ ᱢᱟᱱᱟᱣ ᱵᱟᱲᱟᱭᱮᱫᱟ᱾ ᱱᱚᱣᱟ ᱢᱚᱧᱪ ᱢᱟᱫᱽᱫᱷᱚᱢ ᱛᱮ ᱩᱱᱠᱩ ᱠᱚᱦᱚᱸ ᱟᱹᱰᱤ ᱟᱹᱰᱤ ᱥᱟᱨᱦᱟᱣ ᱤᱧ ᱮᱢᱟ ᱠᱚ ᱠᱟᱱᱟ᱾ ᱟᱨ ᱱᱤᱥᱪᱤᱛ ᱨᱩᱯ ᱛᱮ ᱱᱚᱣᱟ ᱫᱷᱟᱹᱨᱛᱤ ᱫᱤᱥᱚᱢ ᱨᱮ ᱡᱟᱦᱟᱸ ᱞᱮᱠᱟ ᱟᱭᱢᱟ ᱵᱤᱨ ᱵᱩᱨᱩ, ᱚᱛ ᱦᱟᱥᱟ ᱴᱟᱺᱰᱤ ᱨᱮ, ᱫᱟᱜ ᱨᱮ ᱟᱭᱢᱟ ᱞᱮᱠᱟᱱ ᱡᱤᱣ ᱡᱚᱱᱛᱩ ᱠᱚ ᱛᱟᱦᱮᱱ ᱠᱟᱱᱟ, ᱚᱱᱠᱟ ᱜᱮ ᱱᱚᱣᱟ ᱫᱤᱥᱚᱢ ᱨᱮ ᱟᱭᱢᱟ ᱞᱮᱠᱟᱱ ᱥᱚᱢᱟᱡᱽ ᱦᱚᱸ ᱢᱮᱱᱟᱜᱼᱟ᱾ ᱦᱤᱱᱫᱩ, ᱢᱩᱥᱞᱤᱢ, ᱥᱤᱠᱷ, ᱤᱥᱟᱭ ᱦᱚᱸ ᱢᱮᱱᱟᱜ ᱠᱚᱣᱟ᱾ ᱟᱵᱚ ᱟᱹᱫᱤᱵᱟᱹᱥᱤ ᱥᱚᱢᱟᱡᱽ ᱨᱮ ᱦᱚ, ᱢᱩᱱᱰᱟ, ᱩᱨᱟᱣ, ᱠᱷᱟᱲᱤᱭᱟ, ᱥᱟᱱᱛᱟᱲ ᱥᱟᱱᱟᱢ ᱢᱮᱱᱟᱜ ᱵᱚᱱᱟ᱾ ᱟᱨ ᱟᱯᱱᱟᱨ ᱟᱯᱱᱟᱨ ᱫᱟᱲᱮ ᱛᱮ, ᱟᱯᱱᱟᱨ ᱟᱯᱱᱟᱨ ᱵᱤᱪᱟᱨ ᱛᱮ ᱥᱟᱢᱟᱡᱤᱠ ᱵᱮᱵᱚᱥᱛᱷᱟ ᱦᱚᱸᱵᱚᱱ ᱪᱟᱞᱟᱣ ᱮᱫᱟ᱾ ᱟᱨ ᱟᱵᱚ ᱛᱟᱞᱟᱨᱮ ᱟᱵᱚᱨᱮᱱ ᱥᱟᱢᱟᱡᱤᱠ ᱥᱩᱥᱟᱹᱨᱤᱭᱟᱹ ᱠᱚᱦᱚᱸ ᱠᱚ ᱛᱟᱦᱮᱱ ᱠᱟᱱᱟ᱾ ᱢᱟᱹᱡᱷᱤ ᱦᱟᱲᱟᱢ, ᱜᱚᱰᱮᱛ, ᱱᱟᱭᱠᱮ, ᱠᱩᱰᱟᱢ, ᱟᱭᱢᱟ ᱞᱮᱠᱟᱱ ᱦᱚᱲ ᱢᱮᱱᱟᱜ ᱠᱚᱣᱟ᱾ ᱟᱨ ᱱᱚᱣᱟ ᱫᱤᱥᱚᱢ ᱨᱮᱭᱟᱜ ᱱᱚᱣᱟ ᱥᱚᱝᱥᱠᱨᱤᱛᱤ, ᱱᱚᱣᱟ ᱥᱚᱵᱷᱭᱚᱛᱟ ᱵᱟᱧᱪᱟᱣ ᱞᱟᱹᱜᱤᱫ ᱱᱚᱣᱟ ᱵᱷᱟᱨᱚᱛ ᱫᱤᱥᱚᱢ ᱨᱮ ᱥᱚᱨᱠᱟᱨᱟᱜ ᱢᱤᱫᱴᱟᱝ ᱵᱤᱵᱷᱟᱜᱽ ᱦᱚᱸ ᱪᱟᱞᱟᱜ ᱠᱟᱱᱟ᱾ ᱟᱹᱫᱤᱵᱟᱹᱥᱤ ᱠᱟᱞᱭᱟᱱ ᱵᱤᱵᱷᱟᱜᱽ᱾ ᱟᱨ ᱢᱚᱴᱟᱢᱩᱴᱤ ᱱᱚᱣᱟ ᱡᱟᱭᱡᱩᱜᱽ ᱥᱮᱫᱟᱭ ᱨᱮᱭᱟᱜ ᱡᱚ ᱥᱟᱢᱟᱡᱤᱠ ᱵᱮᱵᱚᱥᱛᱷᱟ, ᱚᱱᱟ ᱪᱤᱠᱟᱹᱛᱮ ᱵᱟᱧᱪᱟᱣ ᱛᱟᱦᱮᱱ, ᱚᱱᱟ ᱞᱟᱹᱜᱤᱫ ᱥᱚᱢᱚᱭ ᱥᱚᱢᱚᱭ ᱨᱮ ᱥᱚᱨᱠᱟᱨ ᱥᱮᱱ ᱠᱷᱚᱱ ᱱᱤᱛᱤ ᱱᱤᱭᱚᱢ ᱦᱚᱸ ᱵᱮᱱᱟᱜᱼᱟ, ᱠᱟᱭᱫᱟ ᱠᱟᱹᱱᱩᱱ ᱦᱚᱸ ᱵᱮᱱᱟᱜᱼᱟ᱾ ᱟᱨ ᱡᱟᱦᱟᱸ ᱞᱮᱠᱟ ᱛᱮᱦᱚᱸ ᱥᱚᱢᱟᱡᱽ ᱟᱞᱚ ᱪᱟᱵᱟᱜ ᱢᱟ, ᱥᱟᱱᱟᱢ ᱠᱚᱣᱟᱜ ᱱᱚᱣᱟ ᱦᱩᱫᱤᱥ ᱛᱟᱦᱮᱱ ᱠᱟᱱᱟ᱾ ᱦᱚᱲ ᱢᱟᱱᱣᱟ ᱠᱟᱱᱟ ᱵᱚᱱ᱾ ᱟᱨ ᱦᱚᱲ ᱢᱟᱱᱣᱟ ᱡᱟᱵ ᱛᱟᱠ ᱢᱮᱱᱟᱜ ᱵᱚᱱᱟ, ᱥᱚᱢᱟᱡᱽ ᱫᱚ ᱛᱟᱦᱮᱱ ᱜᱮᱭᱟ᱾ ᱞᱮᱠᱤᱱ ᱥᱚᱢᱟᱡᱽ ᱦᱚᱸ ᱥᱩᱥᱟᱹᱨᱮ ᱠᱷᱚᱡᱟ᱾ ᱴᱷᱤᱠ ᱚᱱᱠᱟ ᱜᱮ ᱡᱷᱟᱲᱠᱷᱚᱸᱰ ᱯᱚᱱᱚᱛ ᱨᱮᱱᱟᱜ ᱥᱟᱱᱛᱟᱲ ᱯᱟᱨᱜᱟᱱᱟ ᱟᱨ ᱡᱟᱱᱩᱣᱟᱨᱤ ᱪᱟᱸᱫᱳ ᱨᱮ ᱡᱟᱦᱟᱸ ᱞᱮᱠᱟ ᱵᱚᱱ ᱧᱮᱞ ᱧᱟᱢ ᱮᱫᱟ, ᱥᱮ ᱡᱷᱟᱲᱠᱷᱚᱸᱰ ᱯᱚᱱᱚᱛ ᱨᱮᱱᱟᱜ ᱪᱟᱹᱲᱭᱟᱹ ᱠᱷᱚᱱ ᱜᱮ ᱦᱩᱭᱩᱜᱚᱜ ᱠᱟᱱᱟ᱾ ᱴᱷᱤᱠ ᱚᱱᱠᱟ ᱜᱮ ᱡᱷᱟᱲᱠᱷᱚᱸᱰ ᱯᱚᱱᱚᱛ ᱨᱮᱱᱟᱜ ᱟᱵᱚ ᱵᱚᱱ ᱵᱟᱲᱟᱭᱟ ᱥᱟᱱᱛᱟᱲ ᱯᱟᱨᱜᱟᱱᱟ ᱢᱮᱱᱫᱚ ᱡᱟᱢᱛᱟᱲᱟ ᱨᱮᱦᱚᱸ ᱦᱩᱭᱩᱜᱚᱜ ᱠᱟᱱᱟ᱾ ᱴᱷᱤᱠ ᱱᱚᱣᱟ ᱥᱚᱦᱨᱟᱭ ᱯᱚᱨᱚᱵᱽ, ᱢᱮᱱᱫᱚ ᱡᱟᱢᱛᱟᱲᱟ ᱟᱨ ᱫᱩᱢᱠᱟ, ᱱᱚᱣᱟ ᱠᱤᱱ ᱵᱟᱨᱭᱟ ᱴᱷᱟᱶ ᱨᱮ ᱟᱹᱰᱤ ᱡᱟᱸᱠ ᱡᱚᱢᱚᱠ ᱥᱟᱛᱞᱟᱜ ᱛᱤᱦᱤᱧᱟᱜ ᱱᱚᱣᱟ ᱠᱟᱹᱢᱤ ᱦᱚᱨᱟ ᱮᱛᱚᱦᱚᱵ ᱮᱱᱟ, ᱢᱮᱱᱫᱚ ᱥᱚᱦᱨᱟᱭ ᱠᱟᱹᱢᱤ ᱦᱚᱨᱟ ᱮᱛᱚᱦᱚᱵ ᱮᱱᱟ᱾ ᱟᱵᱚ ᱚᱱᱟ ᱨᱮᱱᱟᱜ ᱪᱤᱛᱟᱹᱨ ᱦᱚᱸᱵᱚᱱ ᱧᱮᱞ ᱧᱟᱢ ᱫᱟᱲᱮᱭᱟᱜ ᱠᱟᱱ ᱜᱮᱭᱟ, ᱡᱟᱦᱟᱸ ᱨᱮ ᱵᱚᱸᱜᱟ ᱵᱩᱨᱩ ᱠᱷᱚᱱ ᱮᱛᱚᱦᱚᱵ ᱠᱟᱛᱮ ᱥᱟᱱᱟᱢ ᱞᱮᱠᱟᱱᱟᱜ ᱠᱟᱹᱢᱤ ᱦᱚᱨᱟ ᱠᱚ ᱥᱟᱹᱛ ᱥᱟᱯᱲᱟᱣ ᱞᱮᱫ ᱛᱟᱦᱮᱸᱫ᱾ ᱟᱨ ᱱᱚᱣᱟ ᱠᱟᱹᱢᱤ ᱦᱚᱨᱟ ᱦᱩᱭᱱᱟ ᱫᱩᱢᱠᱟᱹ ᱫᱤᱥᱚᱢ ᱡᱟᱦᱮᱨ ᱛᱷᱟᱱ ᱨᱮ᱾ ᱱᱚᱣᱟ ᱥᱚᱦᱨᱟᱭ ᱨᱮᱱᱟᱜ ᱠᱟᱹᱢᱤ ᱦᱚᱨᱟ ᱦᱩᱭᱱᱟ, ᱡᱟᱦᱟᱸ ᱨᱮᱵᱚᱱ ᱧᱮᱞ ᱧᱟᱢ ᱫᱟᱲᱮᱭᱟᱜ ᱠᱟᱱ ᱜᱮᱭᱟ, ᱱᱟᱭᱠᱮ ᱵᱟᱵᱟ ᱠᱷᱚᱸᱰ ᱮ ᱵᱮᱱᱟᱣ ᱮᱫᱟ᱾ ᱠᱷᱚᱸᱰ ᱵᱮᱱᱟᱣ ᱠᱟᱛᱮ ᱚᱸᱰᱮ ᱵᱚᱸᱜᱟ ᱵᱩᱨᱩ ᱦᱩᱭ ᱠᱟᱱᱟ᱾ ᱵᱚᱸᱜᱟ ᱵᱩᱨᱩ ᱦᱩᱭ ᱛᱟᱭᱚᱢ ᱮᱱᱮᱡ ᱥᱮᱨᱮᱧ ᱨᱮᱱᱟᱜ ᱨᱟᱹᱥᱠᱟᱹ ᱦᱚᱸ ᱟᱹᱰᱤ ᱡᱟᱠ ᱡᱚᱢᱚᱠ ᱧᱮᱞ ᱧᱟᱢ ᱟᱠᱟᱱᱟ᱾ ᱚᱱᱟ ᱪᱤᱛᱟᱹᱨ ᱦᱚᱸᱵᱚᱱ ᱧᱮᱞ ᱧᱟᱢ ᱫᱟᱲᱮᱭᱟᱜ ᱠᱟᱱ ᱜᱮᱭᱟ ᱡᱮ ᱱᱚᱣᱟ ᱥᱚᱦᱨᱟᱭ ᱛᱤᱱᱟᱹᱜ ᱨᱟᱹᱥᱠᱟᱹ ᱨᱮᱱᱟᱜ ᱠᱟᱱᱟ ᱥᱟᱱᱛᱟᱲ ᱦᱚᱯᱚᱱ ᱴᱷᱮᱱ, ᱯᱟᱞᱮᱱ ᱚᱱᱟ ᱵᱚᱱ ᱟᱹᱭᱠᱟᱹᱣ ᱫᱟᱲᱮᱭᱟᱜ ᱠᱟᱱ ᱜᱮᱭᱟ᱾ ᱟᱵᱚ ᱚᱱᱟ ᱨᱟᱹᱥᱠᱟᱹ ᱨᱮᱱᱟᱜ ᱪᱤᱛᱟᱹᱨ ᱵᱚᱱ ᱧᱮᱞ ᱧᱟᱢ ᱫᱟᱲᱮᱭᱟᱜ ᱠᱟᱱ ᱜᱮᱭᱟ᱾ ᱢᱤᱫ ᱱᱟᱠᱷᱟ ᱫᱩᱢᱠᱟ, ᱫᱩᱢᱠᱟ ᱨᱮ ᱥᱚᱦᱨᱟᱭ, ᱟᱨ ᱢᱤᱫ ᱱᱟᱠᱷᱟ ᱡᱟᱢᱛᱟᱲᱟ ᱨᱮ ᱥᱚᱦᱨᱟᱭ᱾ ᱢᱮᱱᱫᱚ ᱱᱚᱣᱟ ᱵᱟᱨᱭᱟ ᱴᱷᱟᱶ ᱨᱮᱱᱟᱜ ᱨᱟᱹᱥᱠᱟᱹ ᱚᱠᱟ ᱞᱮᱠᱟ ᱟᱵᱚ ᱵᱚᱱ ᱟᱹᱭᱠᱟᱹᱣ ᱫᱟᱲᱮᱭᱟᱜ ᱠᱟᱱ ᱜᱮᱭᱟ᱾ ᱛᱩᱢᱫᱟᱜ ᱴᱟᱢᱟᱠ ᱨᱮᱱᱟᱜ ᱟᱸᱫᱳᱲ, ᱱᱟᱪᱚᱱᱤᱭᱟᱹ ᱠᱚ, ᱥᱮᱨᱮᱧᱤᱭᱟᱹ ᱠᱚ, ᱵᱟᱨᱭᱟ ᱴᱷᱟᱶ ᱨᱮᱱᱟᱜ ᱪᱤᱛᱟᱹᱨ ᱵᱚᱱ ᱧᱮᱞ ᱧᱟᱢ ᱮᱫᱟ᱾ ᱡᱟᱦᱟᱸ ᱥᱮᱫ ᱨᱮ ᱫᱩᱢᱠᱟ ᱢᱟᱹᱡᱷᱤ ᱛᱷᱟᱱ ᱨᱮᱱᱟᱜ ᱪᱤᱛᱟᱹᱨ, ᱡᱟᱦᱟᱸ ᱨᱮ ᱥᱚᱦᱨᱟᱭ ᱯᱚᱨᱚᱵᱽ ᱥᱮ ᱱᱚᱣᱟ ᱥᱚᱦᱨᱟᱭ ᱟᱹᱰᱤ ᱨᱟᱹᱥᱠᱟᱹ ᱥᱟᱛᱞᱟᱜ ᱠᱚ ᱢᱟᱱᱟᱣ ᱵᱟᱛᱟᱣ ᱮᱫᱟ, ᱮᱱᱮᱡ ᱥᱮᱨᱮᱧ ᱛᱟᱞᱟᱛᱮ ᱱᱚᱣᱟ ᱥᱚᱦᱨᱟᱭ ᱠᱚ ᱫᱟᱨᱟᱢ ᱟᱠᱟᱫᱟ᱾ ᱟᱨ ᱢᱤᱫ ᱫᱷᱟᱨᱮ ᱵᱚᱱ ᱧᱮᱞ ᱧᱟᱢ ᱮᱫᱟ ᱡᱟᱢᱛᱟᱲᱟ ᱨᱮᱱᱟᱜ ᱮᱥᱯᱤ ᱠᱚᱞᱮᱡᱽ ᱨᱮ, ᱡᱟᱦᱟᱸ ᱨᱮ ᱥᱟᱱᱛᱟᱲ ᱠᱚᱲᱟ ᱠᱩᱲᱤ ᱠᱚ ᱱᱚᱣᱟ ᱥᱚᱦᱨᱟᱭ ᱯᱚᱨᱚᱵᱽ ᱟᱹᱰᱤ ᱨᱟᱹᱥᱠᱟᱹ ᱥᱟᱛᱞᱟᱜ ᱮᱱᱮᱡ ᱥᱮᱨᱮᱧ ᱛᱟᱞᱟᱛᱮ ᱛᱩᱢᱫᱟᱜ ᱴᱟᱢᱟᱠ ᱨᱮᱱᱟᱜ ᱨᱩ ᱟᱸᱫᱳᱲ ᱛᱮ ᱫᱩᱞ ᱫᱩᱞᱟᱹᱣ ᱟᱠᱟᱫᱟ ᱠᱚ᱾ ᱟᱨ ᱚᱱᱟ ᱪᱤᱛᱟᱹᱨ ᱜᱮ ᱟᱵᱚ ᱵᱚᱱ ᱧᱮᱞ ᱧᱟᱢ ᱫᱟᱲᱮᱭᱟᱜ ᱠᱟᱱᱟ ᱡᱮ ᱛᱤᱱᱟᱹᱜ ᱜᱟᱱ ᱥᱟᱱᱛᱟᱲ ᱦᱚᱯᱚᱱ ᱚᱸᱰᱮ ᱡᱟᱣᱨᱟ ᱠᱟᱛᱮ ᱱᱚᱣᱟ ᱨᱟᱹᱥᱠᱟᱹ ᱨᱟᱥᱟ ᱠᱚ ᱪᱮᱯᱮᱡ ᱦᱟᱹᱴᱤᱧ ᱡᱚᱝ ᱠᱟᱱᱟ, ᱱᱚᱣᱟ ᱨᱟᱹᱥᱠᱟᱹ ᱨᱮᱠᱚ ᱥᱮᱞᱮᱫ ᱟᱠᱟᱱᱟ᱾ ᱚᱱᱟ ᱠᱷᱟᱹᱛᱤᱨ ᱛᱮᱜᱮ ᱱᱚᱣᱟ ᱥᱚᱦᱨᱟᱭ ᱯᱚᱨᱚᱵᱽ ᱫᱚ ᱦᱟᱹᱛᱤ ᱞᱮᱠᱟᱱ ᱢᱤᱫ ᱥᱚᱦᱨᱟᱭ ᱯᱚᱨᱚᱵᱽ ᱠᱟᱱᱟ᱾ ᱚᱠᱚᱭ ᱵᱟᱝ ᱥᱮᱞᱮᱫᱚᱜ ᱥᱟᱱᱟᱭᱮᱭᱟ, ᱚᱠᱚᱭ ᱵᱟᱝ ᱛᱟᱦᱮᱱ ᱥᱟᱱᱟᱭᱮᱭᱟ, ᱟᱨ ᱚᱠᱚᱭ ᱜᱮ ᱵᱟᱝ ᱨᱟᱹᱥᱠᱟᱹ ᱥᱟᱱᱟᱭᱮᱭᱟ ᱱᱚᱣᱟ ᱥᱚᱦᱨᱟᱭ ᱨᱮ᱾ ᱟᱨ ᱴᱷᱤᱠ ᱚᱱᱟ ᱨᱮᱱᱟᱜ ᱪᱤᱛᱟᱹᱨ ᱜᱮ ᱧᱮᱞ ᱧᱟᱢᱚᱜᱚᱜ ᱠᱟᱱᱟ ᱡᱷᱟᱲᱠᱷᱚᱸᱰ ᱯᱚᱱᱚᱛ ᱨᱮ᱾ ᱢᱮᱱᱫᱚ ᱫᱩᱢᱠᱟ ᱨᱮᱱᱟᱜ ᱥᱚᱦᱨᱟᱭ ᱢᱤᱫ ᱫᱷᱟᱨᱮ ᱵᱚᱱ ᱧᱮᱞ ᱧᱟᱢ ᱫᱟᱲᱮᱭᱟᱜ ᱠᱟᱱᱟ, ᱟᱨ ᱢᱤᱫ ᱫᱷᱟᱨᱮ ᱡᱟᱢᱛᱟᱲᱟ ᱨᱮᱱᱟᱜ ᱥᱚᱦᱨᱟᱭ᱾ ᱵᱟᱨ ᱴᱷᱟᱶ ᱨᱮᱜᱮ ᱥᱟᱱᱛᱟᱲ ᱦᱚᱯᱚᱱ ᱟᱹᱰᱤ ᱛᱩᱢᱫᱟᱜ ᱴᱟᱢᱟᱠ ᱛᱮ ᱨᱟᱹᱥᱠᱟᱹ ᱠᱚ ᱪᱷᱩᱴᱟᱹᱣ ᱟᱠᱟᱱᱟ, ᱮᱱᱮᱡ ᱥᱮᱨᱮᱧ ᱠᱚ ᱫᱷᱩᱨᱟᱹᱣ ᱟᱠᱟᱱᱟ᱾ ᱟᱨ ᱱᱚᱣᱟ ᱪᱤᱛᱟᱹᱨ ᱟᱹᱰᱤ ᱱᱟᱯᱟᱭ ᱜᱮ᱾ ᱮᱱᱛᱮᱠᱷᱟᱱ ᱱᱚᱣᱟ ᱥᱚᱦᱨᱟᱭ ᱯᱚᱨᱚᱵᱽ ᱥᱟᱱᱛᱟᱲ ᱦᱚᱯᱚᱱᱟᱜ ᱦᱚᱭᱛᱚ ᱵᱷᱮᱜᱟᱨ ᱵᱷᱮᱜᱟᱨ ᱴᱷᱟᱶ ᱨᱮ ᱵᱷᱮᱜᱟᱨ ᱵᱷᱮᱜᱟᱨ ᱚᱠᱛᱚ ᱢᱟᱱᱟᱣ ᱵᱟᱛᱟᱣ ᱦᱩᱭᱩᱜᱚᱜ ᱠᱟᱱᱟ᱾ ᱱᱤᱭᱟᱹ ᱞᱟᱦᱟ ᱧᱮᱞ ᱦᱩᱭ ᱠᱟᱱᱟ ᱡᱟᱦᱟᱸ ᱞᱮᱠᱟ ᱥᱚᱦᱨᱟᱭ ᱪᱟᱸᱫᱳ ᱨᱮ ᱥᱚᱦᱨᱟᱭ ᱯᱚᱨᱚᱵᱽ ᱢᱟᱱᱟᱣ ᱠᱟᱱᱟ, ᱢᱮᱱᱠᱷᱟᱱ ᱟᱭᱢᱟ ᱴᱷᱟᱶ ᱨᱮᱜᱮ ᱡᱟᱦᱟᱸ ᱢᱩᱫᱽ ᱨᱮ ᱯᱟᱲᱟᱜᱼᱟ ᱡᱷᱟᱲᱠᱷᱚᱸᱰ ᱯᱚᱱᱚᱛ ᱦᱚᱸ, ᱚᱸᱰᱮ ᱫᱚ ᱱᱚᱣᱟ ᱯᱩᱥ ᱵᱚᱸᱜᱟ ᱨᱮ, ᱱᱚᱣᱟ ᱯᱩᱥ ᱵᱚᱸᱜᱟ ᱨᱮ ᱥᱚᱦᱨᱟᱭ ᱦᱩᱭᱩᱜᱚᱜᱼᱟ᱾ ᱟᱭᱢᱟ ᱴᱷᱟᱶ ᱨᱮᱜᱮ ᱟᱵᱟᱨ ᱱᱚᱣᱟ ᱥᱚᱦᱨᱟᱭ ᱥᱟᱶ ᱥᱟᱶᱛᱮ ᱱᱚᱣᱟ ᱥᱟᱠᱨᱟᱛ ᱦᱚᱸ ᱢᱤᱫ ᱥᱟᱶᱛᱮ ᱦᱩᱭ ᱥᱟᱹᱛᱚᱜᱚᱜᱼᱟ᱾ ᱟᱨ ᱱᱚᱣᱟ ᱡᱩᱜᱽ ᱡᱟᱯᱟᱜ ᱠᱷᱚᱱᱟᱜ ᱜᱮ ᱱᱚᱝᱠᱟ ᱧᱮᱞ ᱦᱮᱡ ᱟᱠᱟᱱᱟ ᱥᱮ ᱧᱮᱞ ᱟᱹᱜᱩ ᱟᱠᱟᱱᱟ᱾ ᱟᱨ ᱱᱚᱣᱟ ᱵᱟᱵᱚᱫ ᱛᱮ ᱟᱭᱢᱟ ᱠᱤᱪᱷᱩ ᱡᱩᱠᱛᱤ ᱦᱚᱭᱛᱚ ᱢᱮᱱᱟᱜ ᱟᱠᱟᱫᱟ ᱡᱮ ᱪᱮᱫᱟᱜ ᱯᱩᱥ ᱵᱚᱸᱜᱟ ᱦᱩᱭᱩᱜᱚᱜᱼᱟ, ᱪᱮᱫᱟᱜ ᱵᱟᱝ ᱦᱩᱭᱩᱜᱚᱜᱼᱟ, ᱱᱚᱣᱟ ᱥᱟᱱᱟᱢ ᱡᱩᱠᱛᱤ ᱠᱚ ᱟᱸᱡᱚᱢ ᱟᱠᱟᱱᱟ᱾ ᱢᱮᱱᱠᱷᱟᱱ ᱮᱱ ᱨᱮᱦᱚᱸ ᱡᱟᱦᱟᱸ ᱨᱟᱹᱥᱠᱟᱹ ᱠᱟᱱᱟ ᱥᱚᱦᱨᱟᱭ ᱨᱮᱱᱟᱜ, ᱢᱚᱬᱮ ᱥᱤᱧ ᱢᱚᱬᱮ ᱧᱤᱫᱟᱹ ᱡᱟᱣ ᱥᱮᱨᱢᱟ ᱜᱮ ᱱᱚᱝᱠᱟ ᱜᱮ ᱱᱮᱰᱟ ᱜᱚᱴᱟ ᱠᱟᱛᱮ, ᱫᱤᱱ ᱠᱷᱚᱱ ᱠᱟᱛᱮ ᱱᱚᱣᱟ ᱥᱚᱦᱨᱟᱭ ᱯᱚᱨᱚᱵᱽ ᱠᱚ ᱢᱟᱱᱟᱣ ᱵᱟᱛᱟᱣ ᱟᱹᱜᱩᱭᱮᱫᱟ ᱡᱷᱟᱲᱠᱷᱚᱸᱰ ᱯᱚᱱᱚᱛ ᱨᱮ᱾ ᱦᱚᱭᱛᱚ ᱱᱚᱝᱠᱟ ᱜᱮ ᱟᱨᱦᱚᱸ ᱮᱴᱟᱜ ᱮᱴᱟᱜ ᱴᱷᱟᱶ ᱠᱚᱨᱮ ᱦᱚᱸ ᱥᱟᱱᱛᱟᱲ ᱦᱚᱯᱚᱱ ᱡᱟᱦᱟᱸ ᱨᱮ ᱜᱤᱨᱟᱹᱵᱟᱹᱥᱤ ᱠᱟᱛᱮ ᱢᱮᱱᱟᱜ ᱟᱠᱟᱫ ᱠᱚᱣᱟ, ᱟᱭᱢᱟ ᱡᱟᱭᱜᱟ ᱨᱮᱜᱮ ᱱᱚᱣᱟ ᱯᱩᱥ ᱵᱚᱸᱜᱟ ᱥᱚᱦᱨᱟᱭ ᱠᱚ ᱢᱟᱱᱟᱣᱟ ᱱᱮᱰᱟ ᱜᱚᱴᱟ ᱠᱟᱛᱮᱫ ᱜᱮ, ᱥᱮ ᱥᱟᱠᱨᱟᱛ ᱥᱟᱶ ᱛᱮᱜᱮ ᱠᱚ ᱥᱚᱦᱨᱟᱭᱚᱜᱼᱟ᱾ ᱥᱟᱱᱛᱟᱲ ᱦᱚᱯᱚᱱᱟᱜ ᱡᱚᱛᱚ ᱠᱷᱚᱱ ᱢᱟᱨᱟᱝ ᱯᱚᱨᱚᱵᱽ ᱥᱚᱦᱨᱟᱭ᱾ ᱟᱨ ᱱᱚᱣᱟ ᱥᱚᱦᱨᱟᱭ ᱞᱮᱥᱟᱲᱦᱮᱫ ᱛᱮᱜᱮ ᱵᱟᱱᱯᱩᱨ ᱦᱟᱲᱟᱢᱰᱤ ᱟᱛᱳ ᱨᱮ ᱮᱛᱚᱦᱚᱵ ᱮᱱᱟ ᱦᱟᱴ᱾ ᱢᱮᱱᱫᱚ ᱱᱚᱣᱟ ᱦᱟᱴ ᱨᱮ ᱧᱟᱢᱚᱜᱚᱜ ᱠᱟᱱᱟ ᱥᱟᱱᱛᱟᱲ ᱛᱤᱨᱞᱟᱹᱣᱟᱜ ᱛᱤ ᱛᱮ ᱵᱮᱱᱟᱣ ᱱᱟᱱᱟ ᱦᱩᱱᱟᱹᱨ ᱡᱤᱱᱤᱥ᱾ ᱱᱚᱣᱟ ᱵᱮᱜᱚᱨ ᱢᱮᱱᱟᱜ ᱟᱠᱟᱫᱟ ᱟᱯᱱᱟᱨᱟᱜ ᱛᱤ ᱛᱮ ᱵᱮᱱᱟᱣ ᱡᱟᱢᱟ, ᱢᱮᱱᱟᱜ ᱟᱠᱟᱫᱟ ᱨᱟᱵᱟᱝ ᱨᱮᱱᱟᱜ ᱦᱚᱨᱚᱜᱟᱜ, ᱟᱨ ᱱᱚᱣᱟ ᱥᱟᱱᱟᱢ ᱟᱹᱠᱷᱨᱤᱧᱚᱜ ᱠᱟᱱᱟ᱾ ᱚᱱᱟ ᱥᱟᱶᱛᱮ ᱢᱮᱱᱟᱜ ᱟᱠᱟᱫᱟ ᱯᱟᱛᱲᱟ, ᱢᱮᱱᱫᱚ ᱥᱟᱨᱡᱚᱢ ᱥᱟᱠᱟᱢ ᱨᱮᱱᱟᱜ ᱯᱟᱛᱲᱟ, ᱥᱟᱨᱡᱚᱢ ᱫᱟᱹᱛᱟᱹᱱᱤ, ᱚᱱᱟ ᱥᱟᱶᱛᱮ ᱱᱟᱱᱟ ᱦᱩᱱᱟᱹᱨ ᱡᱚᱢ ᱨᱮᱱᱟᱜ ᱡᱤᱱᱤᱥ ᱠᱚ ᱟᱹᱰᱤ ᱡᱟᱹᱥᱛᱤ ᱟᱹᱠᱷᱨᱤᱧᱚᱜ ᱠᱟᱱᱟ᱾ ᱢᱤᱫ ᱠᱟᱛᱷᱟ ᱛᱮ ᱞᱟᱹᱭ ᱞᱮᱠᱷᱟᱱ ᱡᱮ ᱮᱠᱫᱚᱢ ᱫᱮᱥᱤ ᱥᱟᱱᱛᱟᱲ ᱦᱚᱯᱚᱱᱟᱜ ᱡᱤᱱᱤᱥ ᱡᱚᱛᱚ ᱚᱸᱰᱮ ᱧᱟᱢᱚᱜᱚᱜ ᱠᱟᱱᱟ᱾ ᱟᱨ ᱱᱚᱣᱟ ᱠᱟᱹᱢᱤ ᱦᱚᱨᱟ ᱡᱟᱦᱟᱸ ᱦᱟᱴ ᱦᱩᱭᱮᱱ ᱥᱚᱦᱨᱟᱭ ᱞᱮᱥᱟᱲᱦᱮᱫ ᱛᱮ, ᱱᱚᱣᱟ ᱠᱚ ᱥᱟᱹᱛ ᱥᱟᱯᱲᱟᱣ ᱟᱠᱟᱫ ᱛᱟᱦᱮᱸᱫ ᱞᱟᱠᱪᱟᱨ ᱥᱮᱢᱞᱮᱫ, ᱱᱩᱠᱩᱣᱟᱜ ᱠᱩᱨᱩᱢᱩᱴᱩ ᱛᱮᱜᱮ ᱱᱚᱣᱟ ᱠᱟᱹᱢᱤ ᱦᱚᱨᱟ᱾ ᱟᱨ ᱱᱚᱣᱟ ᱠᱟᱹᱢᱤ ᱦᱚᱨᱟ 5 ᱛᱟᱹᱨᱤᱠᱷ ᱦᱟᱹᱵᱤᱡ, ᱱᱤᱛᱚᱜ ᱛᱤᱦᱤᱧ ᱱᱚᱣᱟ ᱠᱟᱹᱢᱤ ᱦᱚᱨᱟ ᱢᱩᱪᱟᱹᱫ᱾ ᱥᱟᱱᱛᱟᱲ ᱦᱚᱲ ᱦᱚᱯᱚᱱᱟᱜ ᱥᱚᱵ ᱠᱷᱚᱱ ᱢᱟᱨᱟᱝ ᱯᱚᱨᱚᱵᱽ ᱠᱟᱱᱟ ᱥᱚᱨᱦᱟᱭ ᱯᱚᱨᱚᱵᱽ᱾ ᱟᱨ ᱱᱚᱣᱟ ᱥᱚᱨᱦᱟᱭ ᱯᱚᱨᱚᱵᱽ ᱨᱮ ᱵᱚᱸᱜᱟ ᱵᱩᱨᱩ ᱠᱷᱚᱱ ᱮᱛᱚᱦᱚᱵ ᱠᱟᱛᱮ ᱡᱚᱢ ᱧᱩ ᱨᱮᱭᱟᱜ ᱡᱟᱦᱟᱸ ᱥᱟᱢᱟᱱ ᱠᱚ ᱟᱵᱚ ᱵᱚᱱ ᱠᱤᱨᱤᱧ ᱛᱟᱦᱮᱱᱟ ᱵᱟᱡᱟᱨ ᱠᱷᱚᱱ, ᱟᱹᱰᱤ ᱴᱚᱴᱷᱟ ᱨᱮ ᱵᱟᱡᱟᱨ ᱫᱚ ᱟᱹᱰᱤ ᱥᱟᱺᱜᱤᱧ ᱛᱟᱦᱮᱱᱟ᱾ ᱟᱨ ᱟᱹᱰᱤ ᱴᱚᱴᱷᱟ ᱨᱮ ᱡᱟᱦᱟᱸ ᱥᱚᱨᱦᱟᱭ ᱨᱮ ᱵᱚᱸᱜᱟ ᱵᱩᱨᱩ ᱞᱟᱹᱜᱤᱫ ᱛᱮ ᱡᱟᱦᱟᱸ ᱥᱟᱢᱟᱱ ᱠᱚ ᱞᱟᱹᱠᱛᱤᱭᱟ, ᱚᱱᱟ ᱠᱚᱫᱚ ᱵᱟᱝ ᱧᱟᱢᱚᱜ ᱛᱟᱦᱮᱱᱟ᱾ ᱟᱨ ᱱᱚᱣᱟ ᱥᱚᱨᱦᱟᱭ ᱯᱚᱨᱚᱵᱽ ᱨᱮ ᱡᱟᱛᱮ ᱡᱟᱦᱟᱱ ᱥᱟᱢᱟᱱ ᱜᱮ ᱢᱤᱫ ᱴᱷᱮᱱ ᱧᱟᱢ ᱦᱚᱪᱚ ᱞᱟᱹᱜᱤᱫ ᱛᱮ ᱞᱟᱠᱪᱟᱨ ᱥᱮᱢᱞᱮᱫ ᱯᱟᱦᱴᱟ ᱠᱷᱚᱱᱟᱜ ᱢᱤᱫ ᱯᱟᱹᱣᱲᱤ ᱠᱚ ᱞᱟᱦᱟᱣ ᱠᱟᱫᱟ᱾ ᱟᱨ ᱱᱚᱣᱟ ᱥᱚᱨᱦᱟᱭ ᱞᱟᱥᱟᱲᱦᱮᱫ ᱛᱮ ᱵᱟᱨᱟᱱᱯᱩᱨ ᱨᱮᱭᱟᱜ ᱦᱟᱲᱟᱢᱰᱤ ᱨᱮ ᱢᱤᱫᱴᱟᱝ ᱦᱟᱹᱴᱤᱭᱟᱹ ᱠᱚ ᱫᱩᱲᱩᱵ ᱦᱚᱪᱚ ᱟᱠᱟᱫ᱾ ᱱᱚᱣᱟ ᱦᱟᱹᱴᱤᱭᱟᱹ ᱨᱮ ᱠᱤᱪᱨᱤᱡ ᱠᱷᱚᱱ ᱮᱛᱚᱦᱚᱵ ᱠᱟᱛᱮ ᱥᱟᱠᱟᱢ, ᱫᱟᱹᱛᱟᱹᱱᱤ ᱥᱟᱶᱛᱮ ᱵᱤᱸᱰᱤ ᱠᱷᱚᱱ ᱮᱛᱚᱦᱚᱵ ᱠᱟᱛᱮ ᱟᱵᱚ ᱱᱚᱣᱟ ᱚᱲᱟᱜ ᱨᱮ ᱡᱟᱦᱟᱸ ᱞᱮᱠᱟᱱᱟᱜ ᱥᱟᱢᱟᱱ ᱵᱚᱱ ᱵᱮᱵᱚᱦᱟᱨ ᱛᱟᱦᱮᱱᱟ, ᱚᱱᱠᱟᱱᱟᱜ ᱥᱟᱱᱟᱢ ᱥᱟᱢᱟᱱ ᱧᱟᱢᱚᱜ ᱠᱟᱱᱟ, ᱡᱟᱦᱟᱸ ᱠᱚᱫᱚ ᱟᱵᱚᱨᱮᱱ ᱜᱚᱜᱚ ᱫᱤᱫᱤ ᱛᱟᱠᱚ ᱠᱚ ᱵᱮᱱᱟᱣ ᱠᱟᱫᱟ᱾ ᱱᱚᱣᱟ ᱦᱟᱹᱴᱤᱭᱟᱹ ᱨᱮ ᱦᱮᱡ ᱠᱟᱛᱮ ᱥᱟᱱᱛᱟᱲ ᱜᱚᱜᱚ ᱦᱚᱲ ᱠᱚ ᱟᱹᱰᱤ ᱨᱟᱹᱥᱠᱟᱹ ᱠᱚ ᱵᱩᱡᱷᱟᱹᱣ ᱫᱟ ᱡᱮ ᱢᱤᱫ ᱴᱷᱮᱱ ᱜᱮ ᱥᱚᱨᱦᱟᱭ ᱯᱚᱨᱚᱵᱽ ᱨᱮᱭᱟᱜ ᱡᱟᱦᱟᱸ ᱠᱚ ᱥᱟᱢᱟᱱ ᱞᱟᱹᱠᱛᱤᱭᱟ, ᱚᱱᱟ ᱠᱚ ᱢᱤᱫ ᱴᱷᱮᱱ ᱜᱮ ᱧᱟᱢᱚᱜᱚᱜ ᱠᱟᱱᱟ᱾ ᱦᱮᱸ, ᱥᱟᱱᱟᱢ ᱥᱟᱯᱟᱵᱟᱜ ᱜᱮᱞᱮ ᱧᱟᱢ ᱮᱫᱟ, ᱴᱩᱠᱩᱡ, ᱪᱮᱞᱟᱝ, ᱦᱟᱴᱟᱜ, ᱯᱷᱟᱹᱛᱭᱟᱹᱜ, ᱥᱚᱨᱟ, ᱛᱟᱨᱯᱚᱨᱮ ᱞᱩᱜᱽᱲᱤ ᱠᱤᱪᱨᱤᱡ ᱠᱚᱦᱚᱸ ᱢᱮᱱᱟᱜᱼᱟ᱾ ᱟᱵᱚᱣᱟᱜ ᱡᱟ ᱵᱚᱞᱮ ᱥᱚᱨᱦᱟᱭ ᱨᱮᱭᱟᱜ ᱡᱟᱦᱟᱸ ᱥᱟᱵ ᱥᱟᱯᱲᱟᱣ ᱠᱚ ᱟᱵᱚᱣᱟᱜ ᱫᱚᱨᱠᱟᱨ ᱯᱟᱲᱟᱜ ᱛᱟᱵᱚᱱᱟ ᱥᱮ ᱞᱟᱜᱟᱜ ᱛᱟᱵᱚᱱᱟ, ᱡᱮᱢᱚᱱ ᱫᱷᱚᱨᱚ ᱡᱮ ᱯᱟᱛᱲᱟ ᱠᱚᱦᱚᱸ ᱢᱮᱱᱟᱜᱼᱟ, ᱡᱮᱢᱚᱱ ᱯᱟᱹᱧᱪᱤ ᱠᱚ ᱢᱮᱱᱟᱜᱼᱟ, ᱨᱟᱹᱱᱩ ᱠᱚ ᱢᱮᱱᱟᱜᱼᱟ, ᱛᱟᱨᱯᱚᱨᱮ ᱵᱤᱸᱰᱤ ᱠᱚ ᱢᱮᱱᱟᱜᱼᱟ, ᱟᱭᱢᱟ ᱠᱤᱪᱷᱩ ᱜᱮ ᱢᱮᱱᱟᱜᱼᱟ᱾ ᱡᱮᱢᱚᱱ ᱯᱚᱛᱟᱣ ᱦᱟᱥᱟ, ᱡᱮᱢᱚᱱ ᱯᱚᱛᱟᱣ ᱦᱟᱥᱟ ᱠᱚᱦᱚᱸ ᱢᱮᱱᱟᱜᱼᱟ᱾ ᱛᱟᱨᱯᱚᱨᱮ ᱟᱵᱚ ᱱᱩᱠᱩ ᱧᱟᱛᱟᱧ ᱮᱨᱟ ᱛᱟᱠᱚ ᱠᱚ ᱟᱹᱠᱷᱨᱤᱧ ᱮᱫᱟ ᱠᱤᱪᱨᱤᱡ ᱠᱚ, ᱥᱟᱹᱲᱤ ᱠᱚ, ᱟᱵᱚ ᱦᱚᱲ ᱥᱟᱹᱲᱤ ᱦᱚᱸ ᱢᱮᱱᱟᱜᱼᱟ, ᱥᱟᱱᱟᱢ ᱠᱤᱪᱷᱩ ᱢᱮᱱᱟᱜᱼᱟ᱾ ᱞᱟᱠᱪᱟᱨ ᱥᱮᱢᱞᱮᱫ ᱯᱟᱦᱴᱟ ᱠᱷᱚᱱᱟᱜ ᱱᱚᱣᱟ ᱡᱟᱦᱟᱸ ᱦᱟᱹᱴᱤᱭᱟᱹ ᱠᱚ ᱫᱩᱲᱩᱵ ᱦᱚᱪᱚ ᱟᱠᱟᱫᱼᱟ, ᱱᱚᱣᱟ ᱦᱟᱹᱴᱤᱭᱟᱹ ᱨᱮ ᱱᱟᱱᱟ ᱦᱩᱱᱟᱹᱨ ᱥᱟᱢᱟᱱ ᱠᱚ ᱧᱟᱢᱚᱜ ᱠᱟᱱᱟ, ᱡᱟᱦᱟᱸ ᱠᱷᱟᱹᱛᱤᱨ ᱛᱮ ᱚᱱᱟ ᱴᱚᱴᱷᱟ ᱨᱮᱱ ᱦᱚᱲ ᱠᱚᱣᱟᱜ ᱱᱟᱯᱟᱭ ᱦᱩᱭᱩᱜ ᱠᱟᱱᱟ᱾ ᱱᱚᱣᱟ ᱥᱟᱶ ᱥᱟᱶᱛᱮ ᱵᱤᱡᱽᱱᱮᱥ ᱵᱟᱹᱱᱤᱡᱽ ᱨᱮᱦᱚᱸ ᱥᱟᱱᱛᱟᱲ ᱦᱚᱯᱚᱱ ᱠᱚ ᱪᱮᱠᱟ ᱠᱚ ᱡᱚᱯᱲᱟᱜᱼᱟ, ᱱᱚᱣᱟ ᱵᱟᱵᱚᱛ ᱛᱮᱦᱚᱸ ᱱᱚᱣᱟ ᱢᱤᱫᱴᱟᱝ ᱟᱹᱰᱤ ᱱᱟᱯᱟᱭ ᱯᱟᱹᱣᱲᱤ ᱢᱮᱱᱛᱮ ᱦᱚᱸ ᱠᱚ ᱟᱠᱚ ᱯᱟᱦᱴᱟ ᱠᱷᱚᱱ ᱠᱚ ᱞᱟᱹᱭ ᱦᱚᱪᱚ ᱟᱠᱟᱫᱼᱟ᱾ আমাদের সব থেকে যে বড় উৎসব সহরায়, এর জন্য যত দ্রব্য সামগ্রীগুলো আছে এখানে সব পাওয়া যাচ্ছে। অর্থাৎ যেগুলো আমাদের, মানে খাঁচি থেকে শুরু করে কলসি, তারপর তোমাদের শাড়ি, তারপর যতগুলো মানে খাবারের জিনিস থেকে শুরু করে ধরে নিন আতপ চাল, তারপরে তোমাদের হয়ে গেলো এবারে কুলো, সব কিছু, তারপরে পাতা, এসব সবগুলোই পাওয়া যাচ্ছে এখানে। এখানে সম্পূর্ণ কি আদিবাসী জিনিসপত্রই বিক্রি হচ্ছে? একদম, এখানে সম্পূর্ণ আদিবাসী আর নিজস্ব বানানো সব হাত দিয়ে। তো এই হাটে আদিবাসী ছাড়া অন্যান্য সম্প্রদায়ের লোকরা কি আসছে? হ্যাঁ, আসে, দেখতে আসে যে সহরায়ে কি কি লাগে, এগুলো সব দেখতে ওরা অবশ্যই আসে। আর আমাদের আদিবাসীগুলো তো সবাই আসে, কারণ সব জিনিস এখানেই পাওয়া যায় আমাদের সহরায়ে যত মানে প্রয়োজনীয় আমাদের। ᱥᱚᱨᱦᱟᱭ ᱯᱚᱨᱚᱵᱽ ᱫᱚ ᱦᱚᱲ ᱦᱚᱯᱚᱱ ᱞᱟᱹᱜᱤᱫ ᱛᱮᱫᱚ ᱮᱠᱟᱞ ᱟᱹᱰᱤ ᱢᱟᱨᱟᱝ ᱯᱚᱨᱚᱵᱽ ᱠᱟᱱᱟ᱾ ᱟᱨ ᱱᱚᱣᱟ ᱥᱚᱨᱦᱟᱭ ᱯᱚᱨᱚᱵᱽ ᱨᱮ ᱡᱟᱛᱮ ᱦᱚᱲ ᱨᱟᱹᱥᱠᱟᱹ ᱥᱟᱹᱦᱤᱡ ᱠᱚ ᱢᱟᱱᱟᱣ ᱫᱟᱲᱮᱭᱟᱜ ᱢᱟ, ᱚᱱᱠᱟ ᱞᱮᱠᱟᱛᱮ ᱱᱚᱣᱟ ᱦᱟᱴ ᱫᱩᱲᱩᱵ ᱦᱚᱪᱚ ᱠᱟᱛᱮ ᱮᱠᱟᱞ ᱦᱚᱲ ᱦᱚᱯᱚᱱᱟᱜ ᱟᱹᱰᱤ ᱱᱟᱯᱟᱭ ᱠᱟᱜ ᱠᱚ ᱢᱮᱱᱛᱮ ᱚᱸᱰᱮ ᱨᱮᱱ ᱛᱷᱟᱹᱱᱤᱛ ᱦᱚᱲ ᱠᱚᱣᱟᱜ ᱞᱟᱹᱭ᱾ ᱥᱟᱶ ᱥᱟᱶᱛᱮ ᱩᱱᱠᱩᱣᱟᱜ ᱱᱚᱣᱟ ᱦᱚᱸ ᱞᱟᱹᱭ ᱡᱮ ᱱᱚᱣᱟ ᱡᱟᱦᱟᱸ ᱯᱩᱨᱵᱚ ᱵᱚᱨᱫᱷᱚᱢᱟᱱ ᱴᱚᱴᱷᱟ ᱢᱮᱱᱟᱜ ᱟᱠᱟᱫᱟ, ᱱᱚᱣᱟ ᱴᱚᱴᱷᱟ ᱨᱮᱦᱚᱸ ᱡᱟᱱᱩᱣᱟᱨᱤ ᱪᱟᱸᱫᱳ ᱜᱮᱠᱚ ᱥᱚᱨᱦᱟᱭᱚᱜ ᱛᱟᱦᱮᱱᱟ᱾ ᱟᱫᱚ ᱚᱱᱠᱟ ᱞᱮᱠᱟᱛᱮ ᱱᱚᱣᱟ ᱥᱚᱨᱦᱟᱭ ᱨᱮᱭᱟᱜ ᱡᱟᱦᱟᱸ ᱵᱚᱸᱜᱟ ᱵᱩᱨᱩ ᱠᱷᱚᱱ ᱮᱛᱚᱦᱚᱵ ᱠᱟᱛᱮ ᱮᱱᱮᱡ ᱥᱮᱨᱮᱧ, ᱤᱥᱤᱱ ᱵᱟᱥᱟᱝ ᱠᱚ ᱡᱟᱦᱟᱸ ᱠᱚ ᱢᱮᱱᱟᱜ ᱟᱠᱟᱫᱟ, ᱱᱚᱣᱟ ᱡᱟᱛᱮ ᱱᱟᱯᱟᱭ ᱥᱟᱹᱦᱤᱡ ᱛᱮ ᱦᱩᱭᱩᱜ ᱢᱟ, ᱱᱚᱣᱟ ᱞᱟᱹᱜᱤᱫ ᱛᱮᱜᱮ ᱟᱞᱮ ᱯᱟᱦᱴᱟ ᱠᱷᱚᱱᱟᱜ ᱱᱚᱣᱟ ᱦᱟᱹᱴᱤᱭᱟᱹ ᱫᱩᱲᱩᱵ ᱨᱮ ᱵᱚᱱᱫᱮᱡ ᱠᱟᱫᱟ᱾ ᱵᱨᱟᱱᱯᱩᱨ ᱠᱷᱚᱱᱟᱜ ᱟᱠᱟᱥ ᱠᱷᱟᱱᱟᱜ ᱨᱤᱯᱳᱨᱴ, ᱴᱨᱟᱭᱤᱵᱽ ᱴᱤᱵᱷᱤ᱾